ᱠᱟᱱᱟ᱾ ᱤᱧ ᱢᱮᱱᱮᱫ ᱠᱟᱱᱟ, ᱟᱯᱮ ᱪᱟᱞᱟᱜ ᱯᱮ, ᱟᱫᱚ ᱤᱧ ᱪᱮᱫ ᱞᱟᱹᱜᱤᱫ? ᱧᱤᱫᱟᱹ ᱧᱤᱫᱟᱹ ᱵᱟᱞᱮ ᱪᱟᱞᱟᱜ ᱠᱟᱱᱟ᱾ ᱧᱮᱞᱟᱢ, ᱧᱮᱞᱟᱢ᱾ ᱫᱟᱞ, ᱫᱟᱞ ᱫᱚ ᱵᱟᱝ, ᱫᱟᱞ ᱫᱚ ᱵᱟᱝ᱾ ᱮᱠᱫᱚᱢ ᱪᱮᱫ ᱵᱚᱞᱮᱢ ᱵᱩᱡᱽ ᱠᱮᱫᱟ? ᱟᱞᱚᱢ ᱥᱟᱢᱡᱷᱟᱣ ᱤᱧᱟ᱾ ᱟᱞᱮ ᱤᱭᱟᱹ ᱨᱟᱸᱜᱟᱣ ᱠᱟᱭᱟ ᱯᱮ, ᱚᱠᱟ ᱪᱚᱭ ᱫᱟᱹᱲᱟ ᱟᱞᱮ ᱫᱚ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱟᱨ ᱚᱱᱟᱜᱤᱧ ᱟᱸᱡᱚᱢ ᱵᱚᱱᱟ ᱡᱮ ᱵᱚᱞᱮ ᱯᱟᱹᱦᱤᱞ ᱨᱮ ᱢᱤᱫᱴᱮᱡ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱱᱚᱣᱟ ᱵᱷᱤᱰᱤᱭᱳ ᱠᱞᱤᱯ ᱨᱮ ᱪᱮᱫ ᱵᱚᱱ ᱵᱩᱡᱷᱟᱹᱣ ᱠᱮᱫᱟ ᱟᱨ ᱪᱮᱫ ᱵᱚᱱ ᱧᱮᱞ ᱠᱮᱫᱟ? ᱟᱨ ᱤᱱᱟᱹᱜ ᱦᱚᱲ ᱠᱟᱲᱚ ᱵᱟᱲᱚᱜ ᱠᱟᱱᱟ ᱠᱚ, ᱤᱱᱟᱹᱜ ᱦᱚᱲ ᱠᱚ ᱠᱟᱹᱣᱢᱟᱹᱜ ᱠᱟᱱᱟ, ᱟᱭᱳ ᱵᱟᱵᱟ ᱧᱮᱞ ᱠᱮᱫ ᱜᱮᱭᱟ ᱵᱚᱱ᱾ ᱛᱚᱵᱮ ᱱᱚᱣᱟ ᱪᱮᱫ ᱨᱮᱱᱟᱜ ᱠᱟᱹᱣᱢᱟᱹᱣ ᱠᱟᱱᱟ ᱟᱨ ᱚᱠᱚᱭ ᱠᱚ ᱠᱟᱲᱚ ᱵᱟᱲᱚ ᱤᱫᱤ ᱠᱟᱱᱟ? ᱵᱟᱝ ᱯᱮ ᱵᱩᱡᱷᱟᱹᱣ ᱞᱮᱫᱟ ᱛᱚ? ᱛᱚ ᱪᱚᱞᱚ ᱭᱟᱨ ᱜᱟᱛᱮ ᱠᱚ, ᱤᱧᱤᱧ ᱞᱟᱹᱭ ᱟᱵᱚᱱᱟ ᱡᱮ ᱚᱸᱰᱮ ᱪᱮᱫ ᱦᱩᱭ ᱠᱟᱱᱟ ᱟᱨ ᱪᱮᱫ ᱦᱩᱭᱩᱜ ᱠᱟᱱᱟ᱾ ᱛᱚ ᱚᱱᱟᱛᱤᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱜᱮᱯᱮ ᱵᱩᱡᱷᱟᱹᱣ ᱫᱟᱲᱮᱭᱟᱜᱼᱟ ᱜᱟᱛᱮ ᱠᱚ᱾ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟᱧ ᱞᱟᱹᱭ ᱦᱚᱪᱚ ᱠᱮᱫᱟ ᱥᱮ ᱵᱟᱝ ᱧᱮᱞ ᱠᱮᱫᱟ ᱵᱚᱱ ᱥᱮ ᱵᱟᱝ ᱩᱫᱩᱜ ᱟᱵᱚᱱ ᱡᱮ ᱵᱚᱞᱮ ᱵᱟᱨᱭᱟ ᱠᱩᱲᱤ ᱠᱚᱲᱟ ᱱᱚᱝᱠᱟ ᱠᱚ ᱠᱟᱲᱚ ᱵᱟᱲᱚᱭᱮᱫ ᱠᱟᱱᱟ, ᱱᱚᱣᱟ ᱜᱷᱚᱴᱚᱱᱟ ᱪᱮᱫ ᱠᱟᱱᱟ? ᱛᱚ ᱤᱧ ᱞᱟᱹᱭ ᱟᱵᱚᱱ ᱠᱟᱱᱟ᱾ ᱛᱚ ᱜᱷᱚᱴᱚᱱᱟ ᱫᱚ ᱱᱚᱣᱟ ᱠᱟᱱᱟ, ᱟᱨ ᱱᱚᱣᱟ ᱜᱷᱚᱴᱚᱱᱟ ᱫᱚ ᱱᱟᱦᱟᱜ ᱵᱟᱝᱜᱟᱞ ᱯᱚᱱᱚᱛ ᱨᱮᱱᱟᱜ ᱠᱟᱱᱟ ᱜᱟᱛᱮ ᱠᱚ᱾ ᱦᱮᱸ ᱜᱟᱛᱮ ᱠᱚ, ᱴᱷᱤᱠ ᱜᱮᱯᱮ ᱟᱸᱡᱚᱢ ᱮᱫᱟ, ᱱᱚᱣᱟ ᱫᱚ ᱵᱟᱝᱜᱟᱞ ᱯᱚᱱᱚᱛ ᱨᱮᱱᱟᱜ ᱜᱷᱚᱴᱚᱱᱟ ᱠᱟᱱᱟ ᱱᱟᱦᱟᱜ᱾ ᱚᱠᱟ ᱟᱹᱛᱩ ᱨᱮᱱᱟᱜ ᱠᱟᱱᱟ ᱱᱚᱣᱟ ᱫᱚ ᱥᱚᱴᱷᱤᱠ ᱵᱟᱝ ᱵᱩᱡᱷᱟᱹᱣ ᱠᱟᱱᱟ᱾ ᱱᱤᱭᱟᱹ ᱯᱚᱨᱮ ᱨᱮ ᱡᱩᱫᱤ ᱱᱤᱭᱟᱹ ᱱᱮᱠᱥᱴ ᱨᱮ ᱡᱩᱫᱤ ᱟᱯᱰᱮᱴ ᱞᱮᱠᱟᱛᱮ ᱤᱧ ᱡᱩᱫᱤᱧ ᱵᱟᱲᱟᱭ ᱞᱮᱠᱷᱟᱡ ᱡᱮ ᱵᱚᱞᱮ ᱚᱠᱟ ᱨᱮᱱᱟᱜ ᱠᱟᱱᱟ, ᱟᱯᱰᱮᱴ ᱞᱮᱠᱟᱛᱮ ᱤᱧ ᱚᱵᱚᱥᱥᱳᱭ ᱤᱧ ᱵᱟᱲᱟᱭ ᱦᱚᱪᱚ ᱯᱮᱭᱟ ᱟᱨ ᱟᱯᱰᱮᱴ ᱤᱧ ᱮᱢ ᱤᱫᱤᱭᱟᱯᱮᱭᱟ᱾ ᱚᱱᱟᱛᱤᱧ ᱢᱮᱱᱟ ᱜᱟᱛᱮ ᱠᱚ, ᱡᱚᱲᱟᱣ ᱨᱮᱯᱮ ᱛᱟᱦᱮᱱᱟ᱾ ᱛᱚ ᱭᱟᱨ ᱜᱟᱛᱮ ᱠᱚ, ᱡᱮᱭᱥᱮ ᱠᱤ ᱤᱧ ᱞᱟᱹᱭ ᱯᱮ ᱠᱟᱱᱟ ᱱᱟᱦᱟᱜ, ᱱᱩᱠᱤᱱ ᱠᱩᱲᱤ ᱠᱚᱲᱟ ᱡᱟᱦᱟᱸ ᱠᱤᱱ ᱧᱮᱞ ᱮᱱᱟ ᱯᱨᱚᱛᱷᱚᱢ ᱠᱞᱤᱯ ᱨᱮ, ᱯᱷᱟᱥᱴ ᱠᱞᱤᱯ ᱨᱮ ᱦᱩᱰᱤᱧ ᱢᱟᱪᱷᱟ ᱵᱚᱱ ᱧᱮᱞ ᱠᱮᱫᱟ, ᱱᱚᱣᱟ ᱠᱞᱤᱯ ᱨᱮ ᱡᱟᱦᱟᱸ ᱵᱚᱱ ᱧᱮᱞ ᱠᱮᱫ ᱠᱤᱱᱟ, ᱛᱚ ᱱᱩᱠᱤᱱ ᱠᱩᱲᱤ ᱠᱚᱲᱟ ᱫᱚ ᱱᱟᱦᱟᱜ ᱜᱷᱚᱴᱚᱱᱟ ᱫᱚ ᱱᱚᱝᱠᱟᱭᱮᱱᱟ ᱡᱮ ᱵᱚᱞᱮ 7 ᱵᱚᱪᱷᱚᱨ ᱫᱤᱱ, 7 ᱵᱚᱪᱷᱚᱨ ᱫᱤᱱ ᱜᱟᱛᱮ ᱠᱤᱱ ᱛᱟᱦᱮᱸ ᱠᱟᱱᱟ᱾ 7 ᱵᱚᱪᱷᱚᱨ ᱫᱤᱱ ᱜᱟᱛᱮ ᱛᱟᱦᱮᱸ ᱠᱟᱛᱮ ᱱᱩᱠᱤᱱ ᱠᱤᱱᱛᱩ ᱟᱛᱳ ᱴᱚᱞᱟ ᱠᱷᱚᱡ ᱮᱴᱟᱜ ᱡᱟᱭᱜᱟ ᱠᱤᱱ ᱫᱟᱹᱲ ᱞᱮᱫᱟ ᱜᱟᱛᱮ ᱠᱚ᱾ ᱦᱮᱸ ᱜᱟᱛᱮ ᱠᱚ, ᱴᱷᱤᱠ ᱜᱮᱯᱮ ᱟᱸᱡᱚᱢ ᱮᱫᱟ᱾ ᱱᱩᱠᱤᱱ ᱫᱚ ᱟᱛᱳ ᱴᱚᱞᱟ ᱨᱮᱫᱚ ᱵᱟᱹᱠᱤᱱ ᱛᱟᱦᱮᱸ ᱠᱟᱱᱟ, 7 ᱵᱚᱪᱷᱚᱨ ᱫᱤᱱ ᱟᱛᱳ ᱴᱚᱞᱟ ᱨᱮ ᱵᱟᱹᱠᱤᱱ ᱛᱟᱦᱮᱸ ᱠᱟᱱᱟ᱾ ᱱᱩᱠᱤᱱ ᱫᱚ ᱮᱴᱟᱜ ᱡᱟᱭᱜᱟ ᱠᱤᱱ ᱫᱟᱹᱲ ᱞᱮᱫᱟ, ᱵᱟᱝ ᱫᱚ ᱠᱟᱹᱢᱤ ᱡᱟᱭᱜᱟ, ᱵᱟᱝ ᱫᱚ ᱯᱮᱲᱟ ᱴᱷᱮᱡ, ᱵᱟᱝ ᱫᱚ ᱯᱨᱚᱵᱷᱩ ᱴᱷᱮᱡ, ᱵᱟᱹᱧ ᱢᱮᱱ ᱫᱟᱲᱮᱭᱟᱜ ᱠᱟᱱᱟ, ᱛᱚᱵᱮ ᱮᱴᱟᱜ ᱡᱟᱭᱜᱟ ᱠᱚ ᱠᱤᱱ ᱫᱟᱹᱲ ᱞᱮᱫᱟ᱾ ᱟᱵᱟᱨ ᱫᱟᱹᱲ ᱠᱟᱛᱮ 7 ᱵᱚᱪᱷᱚᱨ ᱯᱚᱨ ᱡᱚᱠᱷᱚᱱ ᱠᱤᱱ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱩᱱᱠᱤᱱ ᱠᱤᱱᱛᱩ ᱠᱤᱱ ᱵᱟᱯᱞᱟᱭᱮᱱᱟ᱾ ᱴᱷᱤᱠ ᱜᱮᱭᱟ, ᱵᱟᱯᱞᱟᱭᱮᱱᱟ ᱠᱤᱱ᱾ ᱵᱟᱝᱢᱟ ᱱᱚᱝᱠᱟ ᱦᱚᱸ ᱵᱟᱲᱟᱭᱚᱜ ᱠᱟᱱᱟ ᱡᱮ ᱠᱩᱲᱤ ᱥᱮᱫ ᱨᱮᱱ ᱡᱟᱦᱟᱸ ᱟᱭᱳ ᱵᱟᱵᱟ ᱢᱮᱱᱟᱜ ᱠᱚᱣᱟ ᱥᱮ ᱟᱯᱟᱵᱟᱨᱮ ᱢᱮᱱᱟᱜ ᱠᱚᱣᱟ, ᱱᱩᱠᱩ ᱠᱤᱱᱛᱩ ᱩᱱᱤ ᱠᱚᱲᱟ ᱨᱮ ᱵᱟᱝ ᱜᱮᱠᱚ ᱨᱮᱵᱮᱱᱟ᱾ ᱴᱷᱤᱠ ᱜᱮᱭᱟ, ᱛᱚ ᱵᱟᱝ ᱜᱮᱠᱚ ᱨᱮᱵᱮᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ 7 ᱵᱚᱪᱷᱚᱨ ᱯᱚᱨ ᱡᱮ ᱨᱩᱣᱟᱹᱲ ᱦᱮᱡ ᱠᱟᱛᱮ ᱵᱟᱯᱞᱟᱭᱮᱱᱟ ᱠᱤᱱ, ᱵᱟᱯᱞᱟ ᱠᱟᱛᱮ 1 ᱵᱚᱪᱷᱚᱨ ᱠᱤᱱ ᱦᱩᱭ ᱪᱩᱠᱟᱹᱣ ᱮᱱᱟ ᱜᱟᱛᱮ ᱠᱚ, 1 ᱵᱚᱪᱷᱚᱨ ᱠᱤᱱ ᱦᱩᱭ ᱪᱩᱠᱟᱹᱣ ᱮᱱᱟ᱾ 1 ᱵᱚᱪᱷᱚᱨ ᱯᱚᱨᱮ ᱨᱮ ᱱᱟᱦᱟᱜ ᱠᱩᱲᱤ ᱥᱮᱫ ᱨᱮᱱ ᱡᱮᱴᱟ ᱟᱯᱟᱵᱟᱨᱤ ᱢᱮᱱᱟᱜ ᱠᱚᱣᱟ, ᱴᱷᱤᱠ ᱜᱮᱭᱟ, ᱥᱮ ᱵᱟᱝ ᱜᱨᱤᱦᱚ ᱡᱚᱱᱟ ᱢᱮᱱᱟᱜ ᱠᱚᱣᱟ, ᱢᱟᱱᱮ ᱢᱤᱫ ᱵᱚᱪᱷᱚᱨ ᱯᱚᱨ ᱯᱟᱸᱡᱟ ᱥᱮᱴᱮᱨ ᱠᱚ ᱦᱮᱡ ᱮᱱᱟ᱾ ᱛᱚ ᱭᱟᱨ ᱜᱟᱛᱮ ᱠᱚ, ᱚᱠᱟ ᱞᱮᱠᱟ ᱦᱩᱭᱩᱜ ᱠᱟᱱᱟ ᱱᱚᱣᱟ ᱫᱚ? ᱱᱚᱣᱟ ᱫᱚ ᱮᱠᱟᱞ ᱛᱮᱜᱮ ᱤᱧ ᱫᱚ ᱵᱟᱹᱧ ᱯᱟᱹᱛᱭᱟᱹᱣ ᱫᱟ᱾ ᱠᱟᱨᱚᱱ ᱪᱮᱫᱟᱜ ᱥᱮ 7 ᱵᱚᱪᱷᱚᱨ ᱠᱤᱱ ᱜᱟᱛᱮ ᱠᱤᱱ ᱛᱟᱦᱮᱸ ᱠᱟᱱᱟ, 7 ᱵᱚᱪᱷᱚᱨ ᱵᱟᱨᱦᱮ ᱨᱮᱠᱤᱱ ᱛᱟᱦᱮᱸᱭᱮᱱᱟ, ᱛᱟᱨᱯᱚᱨᱮ ᱵᱟᱯᱞᱟᱭᱮᱱᱟ ᱠᱤᱱ, ᱵᱟᱯᱞᱟ ᱠᱟᱛᱮ 1 ᱵᱚᱪᱷᱚᱨ ᱠᱤᱱ ᱦᱩᱭ ᱪᱩᱠᱟᱹᱣ ᱮᱱᱟ, 8 ᱵᱚᱪᱷᱚᱨ ᱦᱩᱭᱩᱜ ᱠᱟᱱᱟ ᱦᱤᱥᱟᱹᱵ ᱨᱮ᱾ 8 ᱵᱚᱪᱷᱚᱨ ᱯᱚᱨ ᱯᱟᱸᱡᱟ ᱥᱮᱴᱮᱨ ᱠᱚ ᱦᱮᱡ ᱮᱱᱟ ᱠᱩᱲᱤ ᱥᱮᱫ ᱨᱮᱱ ᱦᱚᱲ, ᱡᱟᱦᱟᱸ ᱫᱚ ᱟᱯᱟᱵᱟᱨᱤ ᱥᱮ ᱟᱛᱳ ᱴᱚᱞᱟ ᱨᱮᱱ ᱦᱚᱲ 10 ᱡᱚᱱᱟ ᱠᱩᱞ ᱠᱮᱫ ᱠᱚᱣᱟ ᱠᱚ᱾ ᱮᱵᱟᱨ ᱩᱱᱤ ᱠᱤᱱᱛᱩ ᱠᱩᱲᱤ, ᱡᱟᱦᱟᱸᱭ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱩᱱᱤ ᱠᱩᱲᱤ ᱜᱤᱫᱽᱨᱟᱹ ᱫᱚ ᱡᱚᱵᱚᱨᱡᱚᱥᱛᱤ ᱠᱚ ᱚᱨ ᱩᱰᱩᱠ ᱤᱫᱤᱭᱮᱫᱮ ᱠᱟᱱᱟ᱾ ᱛᱚ ᱱᱚᱣᱟ ᱠᱤ ᱵᱷᱟᱞᱮ ᱦᱩᱭᱩᱜ ᱠᱟᱱᱟ? ᱮᱠᱟᱞ ᱛᱮᱜᱮ ᱵᱷᱟᱞᱮ ᱵᱟᱝ ᱦᱩᱭᱩᱜ ᱠᱟᱱᱟ᱾ ᱠᱟᱨᱚᱱ ᱪᱮᱫᱟᱜ ᱥᱮ ᱟᱵᱚ ᱡᱟᱦᱟᱸ ᱠᱩᱲᱤ ᱠᱚᱲᱟ ᱵᱚᱱ ᱧᱮᱞᱮᱫ ᱠᱤᱱᱟ, ᱱᱩᱠᱤᱱ ᱠᱩᱲᱤ ᱠᱚᱲᱟ ᱫᱚ ᱱᱟᱦᱟᱜ ᱵᱟᱱᱟᱨ ᱜᱮ ᱥᱟᱱᱛᱟᱞ ᱠᱟᱱᱟ ᱠᱤᱱ, ᱟᱨ ᱱᱟᱦᱟᱜ ᱵᱟᱱᱟᱨ ᱜᱮ ᱡᱟᱹᱛ ᱦᱚᱸ ᱪᱟᱞᱟᱜ ᱜᱮᱛᱟ ᱠᱤᱱᱟ, ᱡᱮᱭᱥᱮ ᱠᱤ ᱡᱟᱹᱛ ᱦᱚᱸ ᱴᱷᱤᱠᱟᱹᱱ ᱜᱮᱛᱟ ᱠᱤᱱᱟ, ᱡᱟᱹᱛ ᱨᱮᱦᱚᱸ ᱠᱳᱱᱳ ᱯᱨᱚᱵᱞᱮᱢ ᱵᱟᱹᱱᱩᱜ ᱟᱹᱱᱤᱡ᱾ ᱛᱚ ᱚᱱᱟᱜᱤᱧ ᱢᱮᱱᱟ ᱜᱟᱛᱮ ᱠᱚ, ᱱᱚᱣᱟ ᱡᱟᱭᱜᱟ ᱨᱮᱜᱮ ᱮᱴᱟᱜ ᱪᱷᱟᱹᱛᱤᱠ ᱡᱟᱹᱛ ᱥᱮ ᱮᱴᱟᱜ ᱫᱤᱠᱩ ᱯᱩᱥᱤ ᱠᱚ ᱛᱟᱦᱮᱱ ᱠᱷᱟᱡ, ᱛᱟᱦᱞᱮ ᱩᱱᱠᱩ ᱟᱭᱳ ᱵᱟᱵᱟ ᱡᱟᱦᱟᱸ ᱜᱤᱨᱟᱹᱛ ᱦᱚᱲ ᱠᱚ ᱛᱟᱦᱮᱸ ᱠᱟᱱᱟ, ᱛᱟᱦᱞᱮ ᱴᱷᱤᱠ ᱠᱚ ᱢᱟᱱᱟᱣ ᱠᱚᱣᱟ᱾ ᱤᱧ ᱦᱚᱲ, ᱩᱱᱤ ᱠᱚᱲᱟ ᱡᱚᱱᱟ ᱡᱟᱦᱟᱸᱭ ᱠᱟᱱᱟᱭ, ᱩᱱᱤ ᱦᱚᱸ ᱟᱹᱰᱤ ᱢᱚᱸᱡᱽ ᱠᱚᱲᱟ ᱠᱟᱱᱟᱭ, ᱡᱟᱭᱦᱳᱠ ᱠᱩᱲᱤ ᱦᱚᱸ ᱟᱹᱰᱤ ᱢᱚᱸᱡᱽ ᱠᱩᱲᱤ ᱠᱟᱱᱟᱭ᱾ ᱛᱚ ᱵᱟᱹᱧ ᱢᱮᱛᱟᱣ ᱠᱤᱱ ᱠᱟᱱᱟ ᱠᱩᱲᱤ ᱠᱚᱲᱟ ᱫᱚ ᱵᱟᱹᱲᱤᱡ, ᱟᱨ ᱚᱠᱚᱭ ᱡᱟᱦᱟᱸᱭ ᱠᱩᱲᱤ ᱠᱚᱲᱟ ᱜᱮ ᱡᱩᱫᱤ ᱠᱚ ᱵᱟᱹᱲᱤᱡᱟ ᱟᱨ ᱤᱧ ᱡᱩᱫᱤᱧ ᱧᱟᱢ ᱞᱮᱠᱷᱟᱡ, ᱩᱱᱠᱩ ᱫᱚ ᱵᱟᱹᱲᱤᱡ ᱫᱚ ᱵᱟᱹᱲᱤᱡ ᱢᱮᱛᱟ ᱠᱚᱣᱟ, ᱟᱨ ᱢᱚᱸᱡᱽ ᱫᱚ ᱢᱚᱸᱡᱽ ᱤᱧ ᱢᱮᱛᱟ ᱠᱚᱣᱟ᱾ ᱱᱩᱠᱤᱱᱟᱜ ᱡᱟᱦᱟᱸ ᱨᱤᱯᱳᱨᱴ ᱤᱧ ᱧᱟᱢ ᱠᱮᱫᱟ ᱟᱨ ᱠᱤᱪᱷᱩ ᱠᱤᱪᱷᱩ ᱵᱷᱤᱰᱤᱭᱳᱧ ᱧᱮᱞ ᱠᱮᱫᱟ ᱥᱮ ᱠᱤᱪᱷᱩ ᱡᱟᱭᱜᱟ ᱨᱮ ᱠᱷᱚᱵᱚᱨᱤᱧ ᱧᱟᱢ ᱠᱮᱫᱟ ᱡᱮ ᱱᱩᱠᱤᱱ ᱠᱩᱲᱤ ᱠᱚᱲᱟ ᱫᱚ ᱱᱟᱦᱟᱜ ᱵᱟᱹᱲᱤᱡ ᱫᱚ ᱵᱟᱹᱠᱤᱱ ᱠᱟᱹᱢᱤ ᱠᱚᱣᱟ ᱟᱨ ᱡᱟᱹᱛ ᱫᱚ ᱵᱟᱝ ᱢᱤᱫ ᱛᱟᱹᱠᱤᱱᱟ᱾ ᱡᱮᱭᱥᱮ ᱱᱤᱭᱟᱹ ᱞᱟᱦᱟᱨᱮ ᱵᱷᱤᱰᱤᱭᱳᱧ ᱟᱹᱜᱩ ᱵᱟᱲᱟ ᱟᱠᱟᱫ ᱜᱮᱭᱟ ᱢᱤᱫ ᱡᱟᱹᱛ ᱠᱩᱲᱤ ᱠᱚᱲᱟᱣᱟᱜ᱾ ᱛᱚ ᱱᱚᱝᱠᱟ ᱫᱚ ᱱᱩᱠᱤᱱ ᱫᱚ ᱵᱟᱹᱠᱤᱱ ᱠᱟᱹᱢᱤ ᱠᱚᱣᱟ᱾ ᱚᱠᱟᱴᱟᱜ ᱪᱟᱞᱟᱜᱼᱟ ᱟᱵᱚ ᱥᱚᱢᱟᱡᱽ ᱨᱮ, ᱱᱚᱝᱠᱟ ᱵᱷᱟᱵᱮ ᱜᱮ ᱩᱱᱠᱤᱱ ᱠᱤᱱ ᱠᱟᱹᱢᱤ ᱟᱠᱟᱫᱼᱟ᱾ ᱛᱚ ᱮᱱᱛᱮ ᱨᱮᱦᱚᱸ ᱨᱮᱵᱮᱱ ᱵᱟᱹᱱᱩᱜ ᱠᱚᱣᱟ ᱩᱱᱠᱩ ᱠᱩᱲᱤ ᱥᱮᱫ ᱨᱮᱱ ᱡᱮᱴᱟ ᱜᱤᱨᱦᱟᱹᱛ ᱢᱮᱱᱟᱜ ᱠᱚᱣᱟ, ᱟᱯᱟᱵᱟᱨᱤ ᱨᱮᱵᱮᱱ ᱵᱟᱹᱱᱩᱜ ᱠᱚᱣᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱛᱚ ᱠᱟᱹᱴᱤᱡ ᱢᱟᱪᱷᱟ, ᱦᱩᱰᱤᱧ ᱢᱟᱪᱷᱟ ᱢᱤᱫᱴᱮᱱ ᱵᱷᱤᱰᱤᱭᱳ ᱠᱞᱤᱯ ᱢᱮᱱᱟᱜᱼᱟ ᱚᱱᱟ ᱨᱮᱱᱟᱜ ᱜᱮ, ᱛᱚ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝᱟ, ᱛᱟᱨᱯᱚᱨ ᱱᱟᱦᱟᱜ ᱵᱚᱱ ᱠᱟᱛᱷᱟᱜᱼᱟ᱾ ᱛᱚ ᱭᱟᱨ ᱜᱟᱛᱮ ᱠᱚ, ᱚᱱᱟᱜᱮ ᱟᱯᱮ ᱴᱷᱮᱱ ᱨᱤᱠᱩᱭᱮᱥᱴ ᱛᱟᱦᱮᱱ ᱠᱟᱱᱟ ᱡᱮ ᱱᱟᱦᱟᱜ ᱱᱚᱣᱟ ᱚᱠᱟ ᱵᱷᱤᱰᱤᱭᱳ ᱠᱞᱤᱯ ᱵᱚᱱ ᱧᱮᱞᱟ, ᱛᱚ ᱱᱚᱣᱟ ᱵᱷᱤᱰᱤᱭᱳ ᱠᱞᱤᱯ ᱨᱮᱱᱟᱜ ᱵᱷᱤᱰᱤᱭᱳ ᱡᱮᱴᱟ ᱢᱮᱱᱟᱜᱼᱟ, ᱛᱚ ᱱᱚᱣᱟ ᱫᱚ ᱧᱤᱫᱟᱹ ᱥᱩᱴᱟᱜ ᱠᱟᱱᱟ᱾ ᱡᱮᱭᱥᱮ ᱠᱤ ᱧᱤᱫᱟᱹ ᱠᱚ ᱠᱮᱢᱮᱨᱟ ᱞᱮᱫᱟ, ᱢᱤᱫ ᱠᱟᱛᱷᱟ ᱛᱮ ᱧᱤᱫᱟᱹ ᱠᱚ ᱠᱮᱢᱮᱨᱟ ᱞᱮᱫᱟ᱾ ᱟᱵᱟᱨ ᱧᱤᱫᱟᱹ ᱠᱮᱢᱮᱨᱟ ᱠᱟᱠᱷᱟᱱᱟᱜ ᱛᱮ ᱠᱤᱱᱛᱩ ᱪᱷᱚᱵᱤ ᱫᱚ ᱱᱟᱦᱟᱜ ᱯᱚᱨᱤᱥᱠᱟᱨ ᱫᱚ ᱵᱟᱯᱮ ᱧᱮᱞ ᱫᱟᱲᱮᱭᱟᱜᱼᱟ᱾ ᱡᱟᱭᱦᱳᱠ, ᱠᱟᱛᱷᱟ ᱫᱚ ᱥᱯᱚᱥᱴᱚ ᱯᱮ ᱟᱸᱡᱚᱢᱟ᱾ ᱛᱚ ᱚᱱᱟᱛᱤᱧ ᱢᱮᱱᱟ ᱜᱟᱛᱮ ᱠᱚ, ᱢᱩᱪᱟᱹᱫ ᱫᱷᱟᱹᱨᱤᱡ ᱯᱮ ᱧᱮᱞᱟ ᱟᱨ ᱚᱱᱟ ᱠᱟᱛᱷᱟ ᱯᱮ ᱟᱸᱡᱚᱢ ᱛᱟᱵᱚᱱᱟ ᱟᱨ ᱥᱯᱚᱥᱴᱚ ᱵᱷᱟᱵᱮ ᱡᱚᱛᱚ ᱯᱮ ᱵᱩᱡᱷᱟᱹᱣᱟ᱾ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱟᱸᱡᱚᱢ ᱢᱮ, ᱦᱚᱯᱚᱱ ᱫᱚ ᱚᱱᱟ ᱜᱮᱛᱚ ᱞᱮ ᱢᱮᱱᱫᱟ, ᱟᱞᱮ ᱫᱚ ᱟᱡ ᱠᱷᱚᱡ ᱞᱮ ᱞᱟᱹᱴᱩ ᱜᱮᱭᱟ ᱥᱮ ᱞᱮ ᱠᱟᱹᱴᱤᱡ ᱜᱮᱭᱟ? ᱟᱯᱮ ᱫᱚᱯᱮ ᱜᱤᱫᱽᱨᱟᱹ ᱠᱟᱱ᱾ ᱦᱮᱸ, ᱟᱫᱚ ᱚᱱᱟ ᱱᱤᱛᱚᱜ ᱟᱡ ᱮ ᱩᱫᱩᱜ ᱟᱞᱮᱭᱟ ᱚᱱᱟ ᱡᱤᱱᱤᱥ᱾ ᱦᱮᱸ, ᱩᱫᱩᱜ ᱟᱯᱮ᱾ ᱟᱫᱚ ᱛᱤᱱᱟᱹᱜ ᱠᱷᱟᱡ ᱫᱚ ᱮᱵᱟᱨ ᱟᱞᱮ ᱢᱮᱱᱫᱟ ᱪᱟᱞᱟᱜ ᱯᱮ ᱦᱟᱸᱜ, ᱤᱧ ᱪᱟᱞᱟᱜᱼᱟ ᱦᱟᱸᱜ᱾ ᱦᱮᱸ, ᱞᱟᱦᱟ ᱟᱯᱮ? ᱟᱞᱮ ᱫᱚ ᱞᱟᱦᱟ ᱠᱟᱞᱮ ᱠᱟᱱᱟ ᱛᱚ᱾ ᱟᱯᱮ ᱫᱚ ᱜᱤᱫᱽᱨᱟᱹ ᱫᱚ ᱵᱟᱠᱷᱟᱡ ᱫᱚ ᱪᱮᱫ? ᱦᱮᱸ, ᱟᱞᱮ ᱫᱚ ᱜᱤᱫᱽᱨᱟᱹ ᱞᱮ ᱦᱩᱭᱱᱟ ᱛᱚ᱾ ᱟᱯᱮ ᱜᱤᱫᱽᱨᱟᱹ? ᱟᱞᱮ ᱫᱚ ᱜᱤᱫᱽᱨᱟᱹ ᱞᱮ ᱦᱩᱭᱱᱟ᱾ ᱟᱞᱮ ᱜᱮ ᱟᱡ ᱮ ᱛᱚᱞᱟᱥ ᱞᱮᱭᱟ᱾ ᱟᱪᱪᱷᱟ, ᱮᱱᱟᱱ ᱪᱮᱫ ᱞᱮᱠᱟ ᱵᱮᱱ ᱢᱮᱱ ᱠᱮᱫᱟ? ᱦᱮᱡ ᱞᱮᱱᱠᱷᱟᱱ ᱢᱟ ᱢᱚᱡᱽ ᱜᱮ ᱦᱟᱸᱜ ᱞᱮ ᱪᱟᱞᱟᱜᱼᱟ᱾ ᱚᱱᱟ ᱛᱚ ᱵᱟᱹᱞᱤᱧ ᱢᱮᱱ ᱠᱟᱫᱟ, ᱟᱢ ᱜᱮ ᱵᱷᱩᱞᱮᱢ ᱨᱚᱲ ᱮᱫᱟ, ᱟᱢ ᱠᱟᱛᱷᱟᱢ ᱯᱚᱴᱮᱡ ᱮᱫᱟ᱾ ᱟᱢ ᱢᱮᱱ ᱠᱟᱫᱤᱧᱟ ᱵᱟᱝ? ᱵᱟᱝ, ᱤᱧ ᱵᱟᱹᱧ ᱢᱮᱱ ᱠᱟᱫᱟ᱾ ᱵᱟᱝ, ᱢᱮᱱ ᱫᱚ ᱵᱟᱭ ᱢᱮᱱ ᱠᱟᱫᱟ, ᱵᱟᱭ ᱢᱮᱱ ᱠᱟᱫᱟ ᱵᱚᱞᱮ ᱪᱟᱞᱟᱜᱼᱟ ᱢᱮᱱᱛᱮ᱾ ᱱᱩᱭᱮ ᱢᱮᱱ ᱠᱟᱫᱟ, ᱵᱟᱹᱧ ᱢᱮᱱ ᱠᱟᱫᱟ ᱚᱱᱟ᱾ ᱟᱢ ᱢᱮᱱᱫᱟ ᱵᱚᱞᱮ ᱦᱮᱡ ᱵᱟᱹᱧ ᱢᱮᱱ ᱠᱟᱫᱟ, ᱟᱢ ᱵᱟᱢ ᱵᱩᱡᱽ ᱫᱟ ᱚᱱᱟ᱾ ᱢᱮᱱᱫᱟᱢ ᱦᱮᱡ ᱞᱮᱱᱠᱷᱟᱡ ᱠᱚᱧ ᱪᱟᱞᱟᱜ ᱜᱮᱭᱟ᱾ ᱚᱱᱟ ᱵᱟᱹᱧ ᱢᱮᱱ ᱠᱟᱫᱟ, ᱤᱧ ᱢᱮᱱ ᱠᱟᱫᱟ ᱪᱟᱞᱟᱜ ᱟᱹᱧ, ᱤᱧ ᱛᱟᱭᱱᱚᱢ ᱛᱤᱧ ᱪᱟᱞᱟᱜᱼᱟ, ᱚᱱᱟ ᱥᱚᱸᱜᱮ ᱛᱮᱫᱚ ᱵᱟᱹᱧ ᱪᱟᱞᱟᱜᱼᱟ᱾ ᱟᱨ ᱚᱸᱰᱮ ᱵᱟᱹᱧ ᱢᱮᱱ ᱠᱟᱜᱼᱟ, ᱟᱢ ᱢᱚᱡᱽ ᱛᱮ ᱫᱤᱥᱟᱹᱭ ᱢᱮ᱾ ᱟᱪᱪᱷᱟ, ᱴᱷᱤᱠ ᱜᱮᱭᱟ᱾ ᱟᱨ ᱛᱚᱵᱮ ᱩᱱᱤ ᱠᱟᱛᱮ ᱠᱤᱱ ᱦᱮᱡ ᱞᱮᱱᱠᱷᱟᱱ ᱪᱮᱫ ᱢᱮᱛᱟᱜ ᱠᱤᱱᱟ? ᱪᱮᱫ ᱤᱧ ᱢᱮᱛᱟᱜ? ᱤᱧ ᱢᱮᱱᱟ ᱟᱹᱜᱩ ᱠᱚ ᱦᱤᱡᱩᱜ ᱠᱷᱟᱡ, ᱦᱮᱸ, ᱦᱟᱸᱜ ᱤᱧ ᱪᱟᱞᱟᱜ ᱤᱧ᱾ ᱦᱮᱸ, ᱦᱟᱸᱜ ᱧᱮᱞ ᱢᱮ, ᱟᱫᱚ ᱵᱟᱞᱮ ᱦᱮᱡ ᱠᱟᱱᱟ᱾ ᱵᱟᱞᱮ ᱦᱮᱡ ᱠᱟᱱᱟ᱾ ᱟᱫᱚ ᱤᱧ ᱚᱱᱟ ᱛᱚ ᱵᱟᱹᱧ ᱢᱮᱱ ᱠᱟᱫᱟ, ᱚᱱᱟ ᱛᱚ ᱵᱟᱹᱧ ᱢᱮᱱ ᱠᱟᱫᱟ ᱡᱮ ᱮ ᱨᱮ ᱯᱟᱜᱽᱞᱤ, ᱤᱧᱮ ᱢᱮᱛᱟᱫᱤᱧᱟ ᱦᱤᱡᱩᱜ ᱠᱷᱟᱡ ᱠᱚᱞᱮ ᱪᱟᱞᱟᱜᱼᱟ᱾ ᱩᱱᱤ ᱠᱟᱛᱮ ᱠᱤᱱ ᱦᱮᱡ ᱞᱮᱱᱠᱷᱟᱱ ᱪᱮᱫ ᱢᱮᱛᱟᱜ ᱠᱤᱱᱟ? ᱪᱮᱫ ᱤᱧ ᱢᱮᱛᱟᱜ? ᱤᱧ ᱢᱮᱱᱟ ᱟᱹᱜᱩ ᱠᱚ ᱦᱤᱡᱩᱜ ᱠᱷᱟᱡ, ᱦᱮᱸ, ᱦᱟᱸᱜ ᱤᱧ ᱪᱟᱞᱟᱜ ᱤᱧ᱾ ᱦᱮᱸ, ᱦᱟᱸᱜ ᱧᱮᱞ ᱢᱮ, ᱟᱫᱚ ᱵᱟᱞᱮ ᱦᱮᱡ ᱠᱟᱱᱟ᱾ ᱵᱟᱞᱮ ᱦᱮᱡ ᱠᱟᱱᱟ᱾ ᱟᱫᱚ ᱤᱧ ᱚᱱᱟ ᱛᱚ ᱵᱟᱹᱧ ᱢᱮᱱ ᱠᱟᱫᱟ, ᱚᱱᱟ ᱛᱚ ᱵᱟᱹᱧ ᱢᱮᱱ ᱠᱟᱫᱟ ᱡᱮ ᱮ ᱨᱮ ᱯᱟᱜᱽᱞᱤ, ᱤᱧᱮ ᱢᱮᱛᱟᱫᱤᱧᱟ ᱦᱤᱡᱩᱜ ᱠᱷᱟᱡ ᱠᱚᱞᱮ ᱪᱟᱞᱟᱜᱼᱟ ᱵᱚᱞᱮ᱾ ᱟᱨᱮ ᱵᱟᱵᱟ, ᱡᱟᱦᱟᱸ ᱛᱤᱥ ᱜᱮᱛᱚ ᱟᱞᱮ ᱞᱮ ᱦᱮᱡ ᱠᱟᱱᱟ᱾ ᱦᱮᱡ ᱮᱱᱟ ᱥᱮ ᱵᱟᱝ ᱦᱮᱡ ᱮᱱᱟ? ᱟᱫᱚ ᱵᱟᱝ, ᱤᱧ ᱛᱚ ᱚᱱᱟ ᱵᱟᱹᱧ ᱢᱮᱱ ᱠᱟᱫᱟ ᱡᱮ ᱟᱯᱮ ᱛᱤᱥ ᱯᱮ ᱦᱤᱡᱩᱜᱼᱟ, ᱮᱱ ᱦᱤᱞᱳᱜ ᱜᱮ ᱤᱧᱤᱧ ᱪᱟᱞᱟᱜᱼᱟ, ᱚᱱᱟ ᱛᱚ ᱵᱟᱹᱧ ᱢᱮᱱ ᱠᱟᱫᱟ᱾ ᱛᱚ ᱟᱞᱮ ᱫᱚ ᱪᱮᱫ ᱟᱢᱟᱜ ᱚᱡᱚᱜ ᱞᱟᱹᱜᱤᱫ ᱞᱮ ᱦᱤᱡᱩᱜᱼᱟ ᱥᱩᱱᱩᱢ? 14 ᱵᱟᱨ? 14 ᱵᱟᱨ? ᱥᱮ ᱪᱮᱫ ᱮᱢ ᱦᱩᱫᱤᱥ ᱡᱚᱝ ᱠᱟᱱᱟ ᱵᱚᱞᱮ? ᱪᱮᱫ ᱮᱢ ᱦᱩᱫᱤᱥ ᱡᱚᱝ ᱠᱟᱱᱟ? ᱪᱟᱞᱟᱜ ᱯᱮ, ᱟᱫᱚ ᱤᱧ ᱦᱚᱸᱛᱚ ᱥᱮᱧ ᱪᱟᱞᱟᱜ ᱜᱮᱭᱟ, ᱚᱱᱟ ᱛᱚ ᱟᱫᱚ ᱪᱮᱫ ᱵᱚᱞᱮ ᱛᱟᱭᱚᱢ ᱛᱮᱢ ᱪᱟᱞᱟᱜᱼᱟ? ᱛᱟᱭᱚᱢ ᱥᱮᱫ? ᱪᱮᱫ ᱵᱚᱞᱮ ᱪᱟᱞᱟᱜᱼᱟ? ᱵᱟᱹᱧ ᱪᱟᱞᱟᱜ ᱜᱤᱭᱟᱹᱧ᱾ ᱟᱫᱚ ᱤᱧ ᱫᱚ ᱚᱱᱟ ᱫᱚ ᱵᱟᱹᱧ ᱢᱮᱱ ᱠᱟᱫᱟ᱾ ᱪᱮᱫ ᱵᱟᱢ ᱢᱮᱱ ᱠᱟᱫᱟ? ᱪᱮᱫ ᱩᱞᱴᱟᱹ ᱯᱟᱞᱴᱟᱢ ᱠᱟᱛᱷᱟᱭ ᱫᱟ ᱟᱢ? ᱚᱠᱚᱭᱤᱧ ᱢᱮᱱ ᱠᱟᱫᱮᱭᱟ ᱚᱱᱟ? ᱚᱠᱚᱭ ᱵᱟᱲᱟᱭ, ᱚᱠᱚᱭᱮᱢ ᱢᱮᱱ ᱠᱟᱫᱮᱭᱟ? ᱤᱧ ᱚᱱᱟ ᱱᱩᱭ ᱦᱚᱸ ᱵᱟᱹᱧ ᱢᱮᱱ ᱠᱟᱫᱮᱭᱟ, ᱵᱟᱵᱟ, ᱩᱱᱤ ᱦᱚᱸ ᱵᱟᱹᱧ ᱢᱮᱱ ᱠᱟᱫᱮᱭᱟ᱾ ᱚᱱᱟ ᱫᱚ ᱪᱤᱠᱟᱹᱛᱮ ᱡᱩᱛᱩᱜᱼᱟ? ᱱᱩᱠᱩ ᱢᱚᱬᱮ ᱦᱚᱲ ᱟᱫᱚᱧ ᱢᱮᱱ ᱠᱟᱫᱮᱭᱟ, ᱵᱚᱞᱮ ᱦᱮᱡ ᱞᱮᱱ ᱦᱚᱸ, ᱡᱩᱛ ᱜᱮ ᱵᱚᱞᱮ ᱦᱮᱡ ᱞᱮᱱ᱾ ᱪᱟᱞᱟᱜ ᱜᱮᱭᱟ᱾ ᱦᱮᱸ, ᱤᱱᱟᱹ ᱜᱮᱛᱚ ᱢᱮᱛᱟᱫᱤᱧᱟ᱾ ᱟᱫᱚ ᱚᱱᱟ ᱛᱚ ᱵᱟᱹᱧ ᱢᱮᱱ ᱠᱟᱫᱮᱭᱟ, ᱡᱚᱠᱷᱚᱱ ᱠᱚ ᱦᱤᱡᱩᱜᱼᱟ ᱛᱚᱠᱷᱚᱱ ᱜᱮ ᱤᱧᱤᱧ ᱪᱟᱞᱟᱜᱼᱟ, ᱚᱱᱟ ᱛᱚ ᱵᱟᱹᱧ ᱢᱮᱱ ᱠᱟᱫᱮᱭᱟ᱾ ᱵᱟ, ᱟᱢ ᱢᱮᱱᱫᱟ ᱦᱮᱡ ᱞᱮᱱᱠᱷᱟᱡ ᱠᱚᱧ ᱪᱟᱞᱟᱜᱼᱟ᱾ ᱟᱫᱚ ᱚᱱᱟ ᱛᱚ ᱵᱟᱹᱧ ᱢᱮᱱ ᱠᱟᱫᱟ, ᱡᱚᱠᱷᱚᱱ ᱠᱚ ᱦᱤᱡᱩᱜᱼᱟ ᱛᱚᱠᱷᱚᱱ ᱜᱤᱧ ᱪᱟᱞᱟᱜᱼᱟ, ᱚᱱᱟ ᱫᱚ ᱤᱧ ᱫᱚ ᱵᱟᱹᱧ ᱢᱮᱱ ᱠᱟᱫᱟ᱾ ᱟᱫᱚ ᱤᱧ ᱚᱱᱟ ᱢᱟᱱᱮ ᱛᱤᱧ ᱢᱮᱱ ᱠᱟᱫᱟ, ᱟᱹᱜᱩ ᱠᱚ ᱦᱤᱡᱩᱜᱼᱟ ᱟᱫᱚ ᱤᱧ ᱜᱮ ᱯᱟᱜᱽᱞᱟ, ᱤᱧ ᱫᱚ ᱦᱟᱺᱰᱤ ᱧᱩ ᱠᱟᱛᱮ ᱥᱟᱡᱟᱣ ᱠᱮᱫ ᱢᱮᱭᱟ᱾ ᱧᱮᱞᱮᱢ ᱢᱮᱱ ᱠᱮᱫ᱾ ᱮᱱᱟᱱ ᱦᱚᱸ ᱵᱟᱹᱧ ᱢᱮᱱ ᱠᱟᱜ ᱢᱮᱭᱟ ᱡᱮ ᱟᱹᱜᱩ ᱠᱚ ᱦᱤᱡᱩᱜᱼᱟ, ᱩᱱᱠᱩ ᱥᱟᱶ ᱥᱟᱶ ᱛᱮᱜᱮᱧ ᱪᱟᱞᱟᱜᱼᱟ, ᱚᱱᱟ ᱵᱟᱹᱧ ᱢᱮᱱ ᱠᱟᱜ ᱢᱮᱭᱟ᱾ ᱢᱮᱱᱫᱟᱢ ᱪᱟᱞᱟᱜ ᱜᱮ, ᱩᱱᱠᱩ ᱠᱚ ᱦᱮᱡ ᱞᱮᱱᱠᱷᱟᱡ ᱤᱧ ᱪᱟᱞᱟᱜᱼᱟ᱾ ᱟᱢ ᱜᱮ ᱵᱟᱢ ᱦᱟᱹᱱᱤ ᱛᱚ ᱛᱟᱦᱮᱸ ᱠᱟᱱ ᱜᱮᱭᱟ᱾ ᱛᱚ ᱭᱟ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱟᱨ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ? ᱟᱨ ᱱᱩᱠᱩ ᱡᱮ ᱟᱯᱟᱵᱟᱨᱤ ᱡᱟᱦᱟᱸ ᱦᱚᱲ ᱠᱚ ᱠᱩᱞ ᱟᱠᱟᱫ ᱠᱚᱣᱟ, ᱡᱮᱴᱟ ᱠᱩᱲᱤ ᱜᱤᱫᱽᱨᱟᱹ ᱩᱰᱩᱠ ᱤᱫᱤ ᱞᱟᱹᱜᱤᱫ, ᱯᱟᱥᱮᱡ ᱱᱚᱝᱠᱟ ᱵᱩᱡᱷᱟᱹᱜ ᱠᱟᱱᱟ, ᱯᱟᱥᱮᱡ ᱠᱚ ᱩᱰᱩᱠ ᱤᱫᱤᱭᱟ, ᱵᱟᱠᱚ ᱛᱟᱦᱮᱸ ᱦᱚᱪᱚᱣᱟᱭᱟ᱾ ᱯᱟᱥᱮᱡ ᱱᱚᱝᱠᱟ ᱵᱩᱡᱷᱟᱹᱜ ᱠᱟᱱᱟ ᱡᱮ ᱵᱚᱞᱮ ᱠᱩᱲᱤ ᱡᱩᱫᱤ ᱮᱴᱟᱜ ᱪᱷᱟᱹᱛᱤᱠ ᱡᱟᱹᱛᱤ ᱴᱷᱮᱡ ᱮ ᱡᱟᱶᱟᱭ ᱞᱮᱱᱠᱷᱟᱡ ᱟᱨ ᱮ ᱛᱟᱦᱮᱸ ᱞᱮᱱᱠᱷᱟᱡ, ᱯᱟᱥᱮᱡ ᱱᱩᱠᱩ ᱫᱚᱠᱚ ᱠᱩᱥᱤ ᱠᱚᱜ ᱜᱮᱭᱟ, ᱱᱚᱝᱠᱟ ᱵᱩᱡᱷᱟᱹᱜ ᱠᱟᱱᱟ ᱠᱟᱛᱷᱟ ᱵᱟᱛᱨᱟ ᱨᱮ᱾ ᱠᱟᱨᱚᱱ ᱪᱮᱫᱟᱜ ᱥᱮ ᱛᱮᱦᱮᱧ ᱦᱚᱲ ᱠᱟᱱᱟᱭ, ᱡᱟᱦᱟᱸ ᱛᱤᱱᱟᱹᱜ ᱨᱮ ᱢᱤᱫᱴᱮᱡ ᱥᱤᱥᱴᱮᱢ ᱢᱮᱱᱟᱜᱼᱟ᱾ ᱛᱤᱦᱤᱧ ᱠᱩᱲᱤ ᱠᱚᱲᱟ ᱡᱩᱫᱤ ᱠᱤᱱ ᱨᱮᱵᱮᱱ ᱜᱮ ᱠᱷᱟᱡ, ᱛᱟᱦᱞᱮ ᱟᱵᱚ ᱫᱚᱵᱚᱱ ᱪᱤᱞᱤ ᱦᱚᱸᱵᱚᱱ ᱵᱟᱝ ᱠᱟᱱᱟ᱾ ᱮᱴᱟᱜ ᱪᱷᱟᱹᱛᱤᱠ ᱡᱟᱹᱛ ᱥᱚᱸᱜᱮ ᱛᱮ ᱟᱵᱚᱨᱮᱱ ᱠᱩᱲᱤ ᱜᱤᱫᱽᱨᱟᱹ ᱠᱚ ᱫᱟᱹᱲ ᱮᱫᱟ ᱠᱚ, ᱛᱤᱱᱟᱹᱜ ᱡᱟᱭᱜᱟ ᱠᱷᱚᱡ ᱠᱚ ᱚᱪᱚᱜᱚᱜ ᱠᱟᱱᱟ, ᱚᱲᱟᱜ ᱫᱩᱣᱟᱹᱨ ᱜᱚᱜᱚ ᱵᱟᱵᱟ ᱡᱚᱛᱚ ᱠᱚ ᱦᱤᱲᱤᱧ ᱪᱟᱵᱟᱭᱮᱫ ᱠᱚᱣᱟ᱾ ᱛᱤᱦᱤᱧ ᱩᱱᱠᱤᱱ ᱦᱚᱲ ᱠᱩᱲᱤ ᱦᱚᱲ ᱠᱚᱲᱟ ᱦᱚᱭᱮ ᱩᱱᱠᱤᱱ ᱥᱚᱝᱥᱟᱨ ᱨᱮ ᱟᱹᱠᱤᱱ ᱢᱚᱱ ᱢᱤᱫ ᱠᱟᱱ ᱛᱟᱹᱠᱤᱱᱟ, ᱛᱤᱦᱤᱧ ᱩᱱᱠᱤᱱ ᱚᱨ ᱪᱷᱤᱸᱰᱟᱹᱣ ᱠᱟᱛᱮ ᱩᱱᱤ ᱠᱩᱲᱤ ᱜᱤᱫᱽᱨᱟᱹ ᱱᱟᱦᱟᱜ ᱠᱚ ᱚᱨ ᱚᱪᱚ ᱤᱫᱤᱭᱮᱫᱮ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱟᱵᱚ ᱥᱚᱢᱟᱡᱽ ᱨᱮᱦᱚᱸ ᱱᱩᱱᱟᱹᱜ ᱜᱟᱱ ᱞᱟᱛᱟᱨ ᱜᱩᱱᱟᱹᱱᱚᱜ ᱦᱚᱲ ᱢᱮᱱᱟᱜ ᱵᱚᱱᱟ, ᱢᱟᱱᱮ ᱵᱟᱵᱚᱱ ᱥᱚᱪᱟᱣ ᱫᱟᱲᱮᱭᱟᱜᱼᱟ ᱡᱮ ᱯᱚᱨᱚᱵᱚᱨᱛᱤ ᱠᱟᱞ ᱨᱮ ᱪᱮᱫ ᱦᱩᱭᱩᱜᱼᱟ ᱱᱩᱭ ᱠᱩᱲᱤ ᱜᱤᱫᱽᱨᱟᱹᱣᱟᱜ᱾ ᱱᱚᱸᱰᱮ ᱠᱷᱚᱡ ᱛᱮᱦᱮᱧ ᱵᱚᱱ ᱤᱫᱤᱭᱮᱭᱟ ᱥᱮᱵᱚᱱ ᱩᱱᱤ ᱟᱵᱚ ᱚᱲᱟᱜ ᱵᱚᱱ ᱤᱫᱤᱭᱮᱭᱟ, ᱤᱫᱤ ᱠᱟᱛᱮ ᱮᱴᱟᱜ ᱨᱮᱵᱚᱱ ᱡᱟᱶᱟᱭ ᱫᱟᱲᱮᱭᱟᱭᱟ ᱥᱮ ᱵᱟᱝ, ᱩᱱᱤᱭᱟᱜ ᱪᱮᱫ ᱞᱮᱠᱟ ᱪᱟᱞᱟᱜᱼᱟ ᱡᱤᱱᱫᱮᱜᱤ, ᱩᱱᱤᱭᱟᱜ ᱞᱟᱭᱤᱯᱷ ᱪᱮᱫ ᱞᱮᱠᱟ ᱪᱟᱞᱟᱜᱼᱟ ᱢᱮᱱᱛᱮ, ᱚᱱᱟ ᱫᱚ ᱛᱷᱚᱲᱟ ᱜᱟᱱ ᱵᱟᱠᱚ ᱦᱩᱫᱤᱥ᱾ ᱛᱚ ᱭᱟᱨ ᱜᱟᱛᱮ ᱠᱚ, ᱱᱚᱣᱟ ᱵᱟᱨᱮᱛᱮ ᱟᱯᱮᱭᱟᱜ ᱡᱟᱦᱟᱱᱟᱜ ᱚᱯᱤᱱᱤᱭᱚᱱ ᱛᱟᱦᱮᱱ ᱠᱷᱟᱡ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ, ᱟᱨ ᱵᱟᱲᱟᱭ ᱦᱚᱪᱚ ᱠᱟᱛᱮ ᱤᱧ ᱨᱤᱯᱞᱟᱭ ᱚᱵᱚᱥᱥᱳᱭ ᱤᱧ ᱮᱢᱟ ᱯᱮᱭᱟ᱾ ᱟᱯᱮᱭᱟᱜ ᱚᱯᱤᱱᱤᱭᱚᱱ ᱡᱟᱦᱟᱸ ᱢᱮᱱᱟᱜᱼᱟ, ᱤᱧ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ, ᱠᱟᱨᱚᱱ ᱪᱮᱫᱟᱜ ᱥᱮ ᱱᱚᱣᱟ ᱟᱯᱮᱭᱟᱜ ᱚᱯᱤᱱᱤᱭᱚᱱ ᱪᱮᱛᱟᱱ ᱛᱮᱜᱮ ᱤᱧ ᱵᱷᱤᱰᱤᱭᱳ ᱱᱟᱦᱟᱜ ᱤᱧ ᱵᱮᱱᱟᱣ ᱤᱫᱤ ᱛᱟᱵᱚᱱᱟ᱾ ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ, ᱟᱨᱦᱚᱸ ᱱᱮᱠᱥᱴ ᱨᱮᱵᱚᱱ ᱧᱟᱯᱟᱢᱟ᱾ ᱛᱟᱦᱞᱮ ᱢᱟ ᱛᱟᱦᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾